ᱪᱟᱸᱫᱚ ᱫᱩᱠᱤᱧ ᱯᱟᱲᱟᱣᱮᱱᱟ᱾ ᱥᱟᱹᱲᱤ ᱥᱟᱞᱟᱜ ᱡᱟᱸᱜᱟ ᱯᱟᱭᱮᱞ ᱠᱤᱨᱤᱧ ᱟᱢᱟᱹᱧ ᱯᱟᱜᱽᱨᱟ ᱞᱤᱯᱩᱨ, ᱟᱢᱮᱢ ᱛᱟᱲᱟᱢ ᱨᱮ ᱥᱟᱰᱮ ᱡᱷᱩᱢᱩᱨ, ᱟᱢᱮᱢ ᱛᱟᱲᱟᱢ ᱨᱮ ᱡᱷᱩᱢᱩᱨ ᱡᱷᱩᱢᱩᱨ᱾ ᱦᱩᱲᱩ ᱨᱟᱦᱤ ᱫᱤᱱ ᱨᱳᱢᱟᱱᱴᱤᱠ ᱠᱟᱱ ᱜᱮᱭᱟ᱾ ᱳᱠᱮ, ᱛᱚ ᱱᱤᱭᱟᱹ ᱵᱩᱴᱟᱹ ᱨᱮ ᱡᱟᱦᱟᱸᱭ ᱰᱟᱭᱨᱮᱠᱴᱚᱨ ᱩᱱᱤ ᱥᱴᱳᱨᱤ ᱠᱨᱤᱭᱮᱴ ᱠᱟᱫᱟ ᱩᱱᱤ ᱠᱚ ᱢᱮᱛᱟᱭ ᱫᱮᱵᱽᱨᱟᱡᱽ ᱥᱚᱨᱮᱱ ᱫᱟ, ᱟᱨ ᱡᱟᱦᱟᱸᱭ ᱯᱚᱭᱥᱟᱭ ᱠᱷᱚᱨᱪᱟ ᱠᱟᱫᱟ ᱩᱱᱤ ᱠᱚ ᱢᱮᱛᱟᱭ ᱥᱟᱠᱟᱞ ᱴᱩᱰᱩ᱾ ᱛᱚ ᱜᱟᱛᱮ ᱠᱚ, ᱱᱤᱭᱟᱹ ᱵᱩᱴᱟᱹ ᱨᱮ ᱡᱟᱦᱟᱸᱭ ᱦᱤᱨᱳ ᱟᱨ ᱦᱤᱨᱳᱭᱤᱱ ᱯᱮ ᱧᱮᱞ ᱠᱚᱣᱟ ᱩᱱᱠᱤᱱ ᱫᱚ ᱠᱟᱱᱟ ᱠᱤᱱ ᱥᱤᱛᱟᱨᱟᱢ ᱦᱮᱢᱵᱨᱚᱢ ᱟᱨ ᱯᱩᱨᱟᱭᱞᱤ ᱦᱟᱸᱥᱫᱟ᱾ ᱟᱹᱰᱤ ᱨᱳᱢᱟᱱᱴᱤᱠ ᱠᱤᱱ ᱯᱟᱴ ᱠᱟᱫᱟ᱾ ᱛᱚ ᱤᱱᱟᱹᱜ ᱵᱟᱹᱲᱤᱭᱟ ᱥᱮᱨᱮᱧ ᱚᱞ ᱠᱟᱫᱟ ᱩᱱᱤ ᱠᱚ ᱢᱮᱛᱟᱭ ᱞᱚᱵᱷ ᱵᱚᱭ ᱯᱨᱮᱢ᱾ ᱛᱚ ᱟᱹᱰᱤ ᱢᱚᱡᱽ ᱠᱤᱱ ᱥᱮᱨᱮᱧ ᱠᱟᱫ ᱛᱟᱵᱚᱱ, ᱫᱤᱞ ᱦᱟᱹᱫᱤᱨ ᱢᱚᱱᱮ ᱢᱚᱱ ᱞᱩᱛᱩᱨ ᱞᱩᱛᱩᱨ ᱜᱩᱱᱜᱩᱱ ᱦᱚᱪᱚᱭ ᱩᱱᱠᱤᱱ ᱫᱚ ᱠᱟᱱᱟ ᱠᱤᱱ ᱵᱟᱵᱤᱛᱟ ᱢᱩᱨᱢᱩ ᱫᱤ ᱟᱨ ᱥᱴᱤᱯᱷᱮᱱ ᱫᱟᱫᱟ᱾ ᱳᱠᱮ, ᱛᱚ ᱢᱤᱣᱡᱤᱠ ᱠᱟᱫ ᱛᱟᱵᱚᱱᱟ ᱡᱟᱦᱟᱸᱭ ᱩᱱᱠᱤᱱ ᱫᱚ ᱠᱟᱱᱟ ᱠᱤᱱ ᱥᱴᱤᱯᱷᱮᱱ ᱫᱟᱫᱟ, ᱯᱨᱤᱛᱚᱥ ᱫᱟ, ᱟᱹᱰᱤ ᱨᱳᱢᱟᱱᱴᱤᱠ ᱜᱮ᱾ ᱛᱚ ᱱᱤᱭᱟᱹ ᱨᱮ ᱡᱟᱦᱟᱸᱭ ᱰᱤᱯᱳ ᱠᱟᱫ ᱛᱟᱵᱚᱱᱟ ᱩᱱᱤ ᱫᱚ ᱡᱳᱥᱮᱯᱷ ᱢᱩᱨᱢᱩ᱾ ᱥᱳ ᱠᱮᱢᱮᱨᱟ ᱠᱟᱫ ᱛᱟᱵᱚᱱᱟ ᱩᱱᱤ ᱫᱚ ᱞᱳᱠᱮᱥ ᱵᱤᱥᱟᱞ᱾ ᱳᱠᱮ, ᱛᱚ ᱯᱳᱥᱴᱟᱨ ᱭᱟᱱᱤ ᱱᱤᱭᱟᱹ ᱨᱮᱱᱟᱜ ᱯᱷᱳᱴᱳ ᱡᱟᱦᱟᱸ ᱥᱟᱡᱟᱣ ᱥᱟᱯᱲᱟᱣ ᱠᱟᱫ ᱩᱱᱤ ᱫᱚ ᱫᱮᱵᱽᱨᱟᱡᱽ ᱥᱚᱨᱮᱱ ᱜᱮ᱾ ᱮᱰᱤᱴ ᱠᱟᱞᱟᱨ ᱠᱟᱫ ᱛᱟᱵᱚᱱᱟ ᱩᱱᱤ ᱠᱟᱱ ᱛᱟᱵᱚᱱᱟᱭ ᱫᱮᱵᱽᱨᱟᱡᱽ ᱥᱚᱨᱮᱱ ᱜᱮ᱾ ᱳᱠᱮ, ᱥᱳ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱱᱟᱭᱮᱫ ᱯᱮ ᱛᱚ ᱦᱚᱸᱜᱼᱚᱭ ᱱᱩᱭ ᱪᱮᱱᱮᱞ ᱠᱮ ᱪᱮᱱᱮᱞ ᱥᱟᱵᱥᱠᱨᱟᱭᱤᱵ ᱯᱮ, ᱵᱤᱞᱠᱩᱞ ᱯᱷᱨᱤ ᱵᱷᱤᱰᱤᱭᱳ ᱧᱮᱞᱟ ᱠᱳᱭ ᱯᱚᱭᱥᱟ ᱵᱟᱝ᱾ ᱳᱠᱮ᱾ ᱵᱟᱝ ᱫᱚ ᱫᱩᱠ ᱫᱚ ᱟᱢ ᱜᱮᱢ ᱥᱟᱡᱟᱣ ᱠᱮᱫ, ᱵᱟᱝ ᱫᱚ ᱫᱩᱞᱟᱹᱲ ᱪᱟᱸᱫᱚ ᱜᱮ ᱚᱞᱮ᱾ ᱞᱟᱸᱫᱟ ᱞᱟᱸᱫᱟ ᱛᱮ ᱥᱟᱹᱜᱟᱹᱭ ᱡᱚᱲᱟᱣ ᱞᱮᱱᱟ, ᱞᱟᱹᱭ ᱪᱟᱞ ᱠᱟᱛᱷᱟ ᱛᱮᱞᱟᱝ ᱵᱤᱪᱷᱲᱟᱹᱣ ᱮᱱᱟ᱾ ᱫᱩᱞᱟᱹᱲ ᱵᱚᱫᱚᱞ ᱪᱟᱸᱫᱚ ᱫᱩᱠᱤᱧ ᱯᱟᱲᱟᱣ ᱮᱱᱟ᱾ ᱛᱚ ᱯᱷᱟᱭᱱᱟᱞᱤ ᱜᱟᱛᱮ ᱠᱚ ᱥᱮᱨᱮᱧ ᱯᱮ ᱟᱸᱡᱚᱢ ᱠᱮᱫᱟ ᱫᱩᱞᱟᱹᱲ ᱠᱷᱟᱹᱛᱤᱨ, ᱫᱩᱞᱟᱹᱲ ᱟᱨ ᱯᱭᱟᱨ ᱞᱟᱹᱜᱤᱫ ᱫᱚ ᱟᱹᱰᱤ ᱨᱳᱢᱟᱱᱴᱤᱠ ᱟᱨ ᱵᱟᱹᱲᱤᱡ ᱥᱤᱱ ᱠᱟᱱᱟ, ᱡᱟᱦᱟᱸᱭ ᱟᱜᱟᱨ ᱫᱩᱞᱟᱹᱲ ᱯᱮ ᱜᱩᱡᱽᱨᱟᱹᱜ ᱠᱟᱱ ᱠᱷᱟᱡ᱾ ᱳᱠᱮ, ᱛᱚ ᱩᱱᱠᱩ ᱞᱟᱹᱜᱤᱫ ᱢᱮᱛᱟ ᱯᱮ ᱱᱤᱭᱟᱹ ᱵᱷᱤᱰᱤᱭᱳ ᱥᱮᱨᱚᱠᱚᱢ ᱢᱩᱪᱟᱹᱫ ᱫᱷᱟᱹᱵᱤᱡ ᱧᱮᱞ ᱯᱮ, ᱛᱚ ᱯᱟᱛᱟ ᱪᱟᱞᱟᱜ ᱯᱮ ᱛᱤᱱᱟᱹᱜ ᱵᱟᱹᱲᱤᱡ ᱮᱠᱫᱚᱢ ᱨᱳᱢᱟᱱᱴᱤᱠ ᱥᱮᱨᱮᱧ ᱠᱟᱱᱟ᱾ ᱳᱠᱮ, ᱛᱚ ᱡᱟᱦᱟᱸᱭ ᱥᱮᱨᱮᱧ ᱠᱟᱫ ᱛᱟᱵᱚᱱᱟ ᱩᱱᱤ ᱫᱚ ᱵᱟᱵᱚ ᱵᱟᱲᱟᱭ ᱜᱮᱭᱟ, ᱥᱴᱤᱯᱷᱮᱱ ᱫᱟᱫᱟ ᱠᱟᱱ ᱛᱟᱵᱚᱱᱟᱭ᱾ ᱟᱨ ᱡᱟᱦᱟᱸᱭ ᱞᱤᱨᱤᱠᱥ ᱥᱮᱨᱮᱧ ᱚᱞ ᱠᱟᱫ ᱛᱟᱵᱚᱱᱟ ᱩᱱᱤ ᱠᱟᱱ ᱛᱟᱵᱚᱱᱟᱭ ᱦᱤᱞᱮᱨᱟᱩᱥ ᱦᱟᱠᱤᱢ ᱠᱤᱥᱠᱩ᱾ ᱳᱠᱮ, ᱛᱚ ᱱᱤᱭᱟᱹ ᱵᱷᱤᱰᱤᱭᱳ ᱨᱮ ᱡᱟᱦᱟᱸᱭ ᱢᱤᱣᱡᱤᱠ ᱮ ᱥᱟᱯᱲᱟᱣ ᱠᱟᱫᱟ ᱩᱱᱤ ᱠᱟᱱ ᱛᱟᱵᱚᱱᱟ ᱥᱴᱤᱯᱷᱮᱱ ᱥᱴᱩᱰᱤᱭᱳ ᱟᱨ ᱥᱴᱤᱯᱷᱮᱱ ᱫᱟᱫᱟ ᱜᱮ᱾ ᱳᱠᱮ, ᱛᱚ ᱱᱤᱭᱟᱹ ᱵᱷᱤᱰᱤᱭᱳ ᱨᱮ ᱡᱚᱵᱮ ᱯᱚᱭᱥᱟ ᱠᱷᱚᱨᱪᱟ ᱣᱟᱞᱟ ᱦᱮᱱᱟᱜᱼᱟ, ᱛᱚ ᱩᱱᱤ ᱠᱟᱱ ᱛᱟᱵᱚᱱᱟ SBJ brothers. Okay, ᱱᱩᱭ ᱜᱮ ᱱᱤᱭᱟᱹ ᱵᱷᱤᱰᱤᱭᱳ ᱨᱮᱱᱟᱜ ᱯᱩᱨᱟᱹ ᱯᱚᱭᱥᱟᱭ ᱠᱷᱚᱨᱪᱟᱭ ᱫᱟ᱾ ᱳᱠᱮ, ᱮᱰᱤᱴ ᱠᱟᱫ ᱛᱟᱵᱚᱱᱟ ᱫᱤᱜᱟᱱᱫᱟ ᱥᱴᱩᱰᱤᱭᱳ᱾ ᱳᱠᱮ, ᱥᱳ ᱞᱟᱵᱷ ᱟᱨ ᱯᱨᱮᱢ ᱠᱮ ᱞᱤᱭᱮ ᱮᱠ ᱞᱟᱭᱤᱠ ᱠᱟᱨᱤᱭᱮ, ᱟᱨ ᱱᱤᱭᱟᱹ ᱵᱷᱤᱰᱤᱭᱳ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱛᱚ ᱦᱚᱸᱜᱼᱚᱭ ᱪᱮᱱᱮᱞ ᱨᱮ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱛᱮ ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ, ᱳᱠᱮ? ᱛᱮᱧ ᱪᱟᱞᱟᱣ ᱞᱮᱱᱟ, ᱵᱟᱲᱜᱮ ᱫᱩᱣᱟᱹᱨ ᱛᱮᱧ ᱵᱚᱞᱚᱭᱮᱱᱟ, ᱨᱟᱪᱟ ᱨᱮ ᱢᱟ ᱨᱳᱜᱟ ᱥᱮᱛᱟ ᱪᱩᱪᱩ ᱢᱩᱭ ᱛᱮ ᱫᱩᱲᱩᱵ ᱟᱠᱟᱱᱟ᱾ ᱛᱚ ᱯᱷᱟᱭᱱᱟᱞᱤ ᱜᱟᱛᱮ ᱠᱚ ᱥᱮᱨᱮᱧ ᱯᱮ ᱟᱸᱡᱚᱢ ᱠᱟᱫᱟ, ᱨᱳᱜᱟ ᱥᱮᱛᱟ, ᱟᱹᱰᱤ ᱨᱳᱢᱟᱱᱴᱤᱠ ᱥᱮᱨᱮᱧ ᱠᱟᱱᱟ᱾ ᱛᱚ ᱱᱤᱭᱟᱹ ᱯᱚᱨᱮ ᱡᱟᱦᱟᱸᱭ ᱞᱤᱨᱤᱠᱥ ᱮ ᱥᱮᱨᱮᱧ ᱚᱞ ᱠᱟᱫᱟ ᱩᱱᱤ ᱠᱟᱱ ᱛᱟᱵᱚᱱᱟ ᱜᱚᱱᱮᱥ ᱦᱟᱸᱥᱫᱟ᱾ ᱛᱚ ᱡᱟᱦᱟᱸᱭ ᱥᱮᱨᱮᱧ ᱠᱟᱫ ᱛᱟᱵᱚᱱᱟ ᱩᱱᱤ ᱦᱚᱸ ᱠᱟᱱ ᱛᱟᱵᱚᱱᱟ ᱜᱚᱱᱮᱥ ᱦᱟᱸᱥᱫᱟ ᱜᱮ᱾ ᱥᱳ ᱜᱟᱛᱮ ᱠᱚ ᱱᱤᱭᱟᱹ ᱯᱚᱨᱮ ᱡᱟᱦᱟᱸᱭ ᱦᱤᱨᱳ ᱞᱮᱠᱟ ᱛᱟᱦᱮᱱᱟ ᱩᱱᱠᱤᱱ ᱫᱚ ᱠᱟᱱᱟ ᱠᱤᱱ ᱡᱚᱦᱚᱱ ᱡᱷᱚᱱᱴᱩ ᱥᱚᱨᱮᱱ ᱟᱨ ᱢᱤᱱᱚᱛᱤ ᱴᱩᱰᱩ, ᱳᱠᱮ᱾ ᱛᱚ ᱱᱤᱭᱟᱹ ᱯᱚᱨᱮ ᱡᱟᱦᱟᱸᱭ ᱰᱟᱭᱨᱮᱠᱴᱚᱨ ᱠᱟᱫ ᱛᱟᱵᱚᱱᱟ ᱩᱱᱤ ᱠᱟᱱ ᱛᱟᱵᱚᱱᱟᱭ ᱵᱩᱫᱷᱟᱱ ᱴᱩᱰᱩ᱾ ᱟᱨ ᱡᱟᱦᱟᱸᱭ ᱯᱚᱭᱥᱟᱭ ᱠᱷᱚᱨᱪᱟ ᱠᱟᱫᱟ ᱱᱤᱭᱟᱹ ᱵᱷᱤᱰᱤᱭᱳ ᱨᱮ ᱩᱱᱤ ᱠᱟᱱ ᱛᱟᱵᱚᱱᱟ ᱜᱚᱱᱮᱥ ᱦᱟᱸᱥᱫᱟ᱾ ᱛᱚ ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱮ ᱥᱟᱛᱷᱮ ᱢᱤᱭᱩᱡᱤᱠ ᱠᱟᱫ ᱛᱟᱵᱚᱱᱟ ᱩᱱᱤ ᱫᱚ LX studio Pakuria, ᱳᱠᱮ᱾ ᱛᱚ ᱱᱤᱭᱟᱹ ᱵᱷᱤᱰᱤᱭᱳ ᱡᱟᱦᱟᱸᱭ ᱠᱮᱢᱮᱨᱟ ᱠᱟᱫ ᱛᱟᱵᱚᱱᱟ ᱩᱱᱤ ᱫᱚ ᱠᱟᱱᱟ ᱪᱤᱛᱟᱱ ᱴᱩᱰᱩ, ᱳᱠᱮ᱾ ᱛᱚ ᱮᱰᱤᱴ ᱠᱟᱫ ᱛᱟᱵᱚᱱᱟᱭ ᱵᱟᱹᱵᱩ ᱛᱟᱞᱟ ᱨᱟᱡᱽ ᱴᱩᱰᱩ, ᱳᱠᱮ᱾ ᱥᱳ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱛᱚ ᱦᱚᱸᱜᱼᱚᱭ ᱪᱮᱱᱮᱞ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱛᱮ ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ, ᱳᱠᱮ᱾